ᱜᱩᱡᱽᱨᱟᱴ ᱨᱮ ᱵᱤᱫᱷᱟᱱ ᱥᱚᱵᱷᱟ ᱵᱟᱪᱷᱱᱟᱣ ᱦᱩᱭᱩᱜ ᱞᱟᱹᱜᱤᱫ᱾ ᱜᱩᱡᱽᱨᱟᱴ ᱨᱮᱱᱟᱜ ᱨᱟᱡᱽᱠᱳᱴ ᱠᱷᱚᱱ 20 ᱠᱤᱞᱳᱢᱤᱴᱟᱨ ᱥᱟᱺᱜᱤᱧ ᱨᱮ ᱢᱮᱱᱟᱜ ᱠᱟᱫᱟ ᱨᱟᱡᱽ ᱥᱚᱢᱟᱫᱷᱤ ᱣᱟᱞᱟ ᱟᱛᱩ᱾ ᱱᱚᱣᱟ ᱟᱛᱩ ᱨᱮᱱᱟᱜ ᱡᱚᱛᱚ ᱠᱷᱚᱱ ᱠᱷᱟᱥ ᱠᱟᱛᱷᱟ ᱫᱚ ᱱᱚᱣᱟ ᱟᱛᱩ ᱨᱮᱱ ᱥᱟᱱᱟᱢ ᱵᱷᱳᱴᱟᱨ ᱜᱮ ᱵᱷᱳᱴ ᱠᱚ ᱮᱢᱟ ᱵᱤᱱᱟᱹ ᱯᱨᱚᱪᱟᱨ ᱛᱮᱜᱮ᱾ ᱱᱚᱣᱟ ᱟᱛᱩ ᱵᱟᱫ ᱠᱟᱛᱮ ᱤᱱᱰᱤᱭᱟ ᱨᱮᱱᱟᱜ ᱚᱠᱟ ᱨᱮᱦᱚᱸ 100% ᱵᱷᱳᱴ ᱵᱟᱝ ᱦᱩᱭᱩᱜᱼᱟ᱾ ᱨᱟᱡᱽ ᱥᱚᱢᱟᱫᱷᱤ ᱣᱟᱞᱟ ᱟᱛᱩ ᱨᱮ ᱢᱮᱱᱟᱜ ᱠᱚᱣᱟ 1700 ᱜᱚᱴᱟᱝ ᱦᱚᱲ, ᱢᱮᱱᱠᱷᱟᱱ ᱢᱤᱫ ᱦᱚᱲ ᱵᱷᱳᱴ ᱮᱢ ᱞᱮᱠᱷᱟᱱ ᱜᱮ ᱟᱛᱩ ᱨᱮᱱ ᱥᱟᱱᱟᱢ ᱠᱚᱜᱮ ᱵᱷᱳᱴ ᱠᱚ ᱮᱢᱟ᱾ ᱱᱚᱣᱟ ᱟᱛᱩ ᱨᱮ ᱵᱷᱳᱴ ᱮᱢ ᱫᱚ ᱠᱚᱢᱯᱟᱞᱥᱟᱨᱤ ᱠᱟᱱᱟ᱾ जब भी कोई भी इलेक्शन आता है, तब 100%, मतलब 95 से 96 तक हर बार वोटिंग होता है और कंपलसरी यहाँ सबको वोट देने के लिए जाना पड़ता है। अगर किसी को कोई काम आ गया है, तो जो हमारे लोग हैं, गांव के लोग, जो 10-12 लोग रहते हैं, हमारे कमेटी के मेंबर, वो सब वोटिंग से पहले, 2-3 दिन पहले सब इकट्ठा होके और गांव के लोग जो अपने अपने इलाके के सब जो आगेवान रहते हैं, वो सब मिल के और तय करते हैं। फिर उसके बाद जो कोई वोट करने नहीं आता, अगर उसको कहीं भी जाने की ज़रूरत होती है, कोई कारणों से आ नहीं सकते, तो बोलते हैं कि भाई, हमको यहाँ जाना है, शादी ब्याह में कोई काम आ गया, तो वोट करने नहीं आ सकते। अगर कोई ऐसे ही बेकार बैठा रहेगा और वोट करने नहीं आएगा, तो उसके ऊपर 51 रुपीज़ का फाइन लगता है। ᱟᱛᱳ ᱨᱮᱱ ᱡᱟᱦᱟᱸᱭ ᱥᱚᱨᱯᱚᱧᱪ ᱢᱮᱱᱟᱜ ᱠᱟᱫᱮᱭᱟ, ᱩᱱᱤᱭᱟᱜ ᱢᱮᱱ, ᱵᱷᱳᱴ ᱤᱫᱤ ᱠᱟᱛᱮ ᱡᱟᱦᱟᱸ ᱱᱤᱭᱚᱢ ᱠᱚ ᱵᱮᱱᱟᱣ ᱟᱠᱟᱫᱟ, ᱚᱱᱟ ᱠᱷᱟᱹᱛᱤᱨ ᱜᱮ 100% ᱵᱷᱳᱴ ᱯᱟᱲᱟᱜᱼᱟ ᱟᱛᱳ ᱨᱮ᱾ ᱱᱚᱣᱟ ᱟᱛᱳ ᱨᱮ ᱪᱤᱞᱤ ᱯᱚᱞᱤᱴᱤᱠᱟᱞ ᱯᱟᱨᱴᱤ ᱦᱚᱸ ᱯᱨᱚᱪᱟᱨ ᱞᱟᱹᱜᱤᱫ ᱵᱟᱝ ᱠᱚ ᱵᱚᱞᱚ ᱫᱟᱲᱮᱭᱟᱜᱼᱟ᱾ ᱚᱱᱠᱟ ᱜᱮ ᱟᱹᱱ ᱟᱹᱨᱤ ᱠᱚ ᱵᱮᱱᱟᱣ ᱟᱠᱟᱫᱟ ᱟᱛᱳ ᱦᱚᱲ᱾ हमारे गांव में पहले से ही ये नियम लगा है कि किसी पार्टी का वो बैनर नहीं लगाना, किसी को फोटो नहीं लगाना। वो खुद ही नक्की कर लेता है हमारे गांव वाले किसको वोट देना है, वो अपनी मर्जी से वो सब वोट दे सकता है। लेकिन वोट देना फर्जियात है सभी को, सभी आदमी को वोट देने के लिए यहाँ हाजिर होना पड़ता है। नहीं आ सकता है तो उसका कुछ कारण उनको दिखाना पड़ता है। कोई हॉस्पिटल में गया हो, ऐसा हो, तो उसको वो कानून नहीं लगता है। ᱱᱚᱰᱮ ᱮᱠᱟᱞ ᱛᱮᱜᱮ ᱯᱚᱞᱤᱴᱤᱠᱟᱞ ᱯᱟᱨᱴᱤᱣᱟᱜ ᱯᱨᱚᱪᱟᱨ ᱫᱚ ᱵᱮᱱ ᱜᱮᱭᱟ᱾ ᱥᱚᱸᱜᱮᱛᱮ ᱱᱚᱣᱟ ᱟᱛᱳ ᱨᱮᱜᱮ ᱢᱮᱱᱟᱜ ᱠᱟᱫᱟ ᱞᱳᱠ ᱟᱫᱟᱞᱚᱛ, ᱡᱟᱦᱟᱸ ᱨᱮ ᱟᱛᱳ ᱨᱮᱱ ᱦᱚᱲ ᱟᱠᱚᱣᱟᱜ ᱥᱚᱢᱚᱥᱥᱟ ᱤᱫᱤ ᱠᱟᱛᱮ ᱠᱚ ᱪᱟᱞᱟᱜᱼᱟ ᱟᱨ ᱚᱸᱰᱮ ᱜᱮ ᱩᱱᱠᱩᱣᱟᱜ ᱵᱤᱪᱟᱹᱨ ᱦᱩᱭᱩᱜᱼᱟ᱾ ᱡᱷᱚᱛᱚ ᱞᱮᱠᱟᱱᱟᱜ ᱥᱩᱵᱤᱫᱷᱟ ᱢᱮᱱᱟᱜ ᱠᱟᱫᱟ ᱱᱚᱣᱟ ᱟᱛᱳ ᱨᱮ᱾ ᱥᱤᱥᱤᱴᱤᱵᱷᱤ ᱠᱮᱢᱮᱨᱟ ᱦᱚᱸ ᱞᱟᱜᱟᱣ ᱢᱮᱱᱟᱜ ᱠᱟᱫᱟ ᱜᱚᱴᱟ᱾ ᱨᱳᱰ ᱦᱚᱸ ᱵᱮᱱᱟᱣ ᱟᱠᱟᱱᱟ ᱥᱤᱢᱮᱱᱴ ᱛᱮ᱾ ᱟᱨᱳ ᱯᱞᱮᱱᱴ ᱦᱚᱸ ᱞᱟᱜᱟᱣ ᱟᱠᱟᱱᱟ, ᱡᱟᱦᱟᱸ ᱨᱮ ᱟᱛᱳ ᱨᱮᱱ ᱦᱚᱲ ᱥᱩᱫᱽᱫᱷᱚ ᱫᱟᱜ ᱠᱚ ᱧᱩᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾